ᱡᱚᱦᱟᱨ, ᱤᱧ ᱜᱮ ᱡᱤᱭᱟᱹᱲ᱾ ᱡᱟᱦᱟᱸ ᱢᱤᱫ ᱠᱷᱚᱵᱚᱨ ᱯᱨᱤᱱᱴ ᱠᱟᱜᱚᱡᱽ ᱨᱮ ᱪᱷᱟᱯᱟ ᱟᱠᱟᱱᱟ, ᱚᱱᱟ ᱠᱷᱚᱵᱚᱨ ᱫᱚ ᱦᱩᱭᱩᱜ ᱠᱟᱱᱟ ᱤᱧᱡᱤᱱᱤᱭᱟᱨᱤᱝ ᱠᱚᱞᱮᱡᱽ ᱨᱮᱱ ᱯᱟᱹᱴᱷᱩᱣᱟᱹ ᱠᱚᱭᱮᱞ ᱦᱟᱸᱥᱫᱟ ᱜᱚᱡ ᱦᱚᱲᱢᱚ ᱢᱟᱦᱫᱮᱨ 28 ᱢᱟᱨᱪ ᱵᱟᱱᱯᱩᱨ ᱱᱤᱭᱩ ᱴᱟᱣᱩᱱ ᱮᱞᱟᱠᱟ ᱨᱮᱭᱟᱜ 12 ᱱᱚᱢᱵᱚᱨ ᱥᱚᱲᱚᱠ ᱫᱷᱟᱨᱮ ᱨᱮ ᱧᱩᱨ ᱛᱟᱦᱮᱸ ᱠᱟᱱᱟ᱾ ᱠᱚᱭᱮᱞ ᱫᱚ ᱧᱩᱛᱩᱢᱟᱱ ᱚᱱᱚᱞᱤᱭᱟᱹ ᱞᱚᱠᱠᱷᱤ ᱱᱟᱨᱟᱭᱚᱱ ᱦᱟᱸᱥᱫᱟ ᱨᱮᱱ ᱢᱤᱫᱴᱮᱱ ᱥᱩᱢᱩᱝ ᱦᱚᱯᱚᱱ ᱮᱨᱟ ᱠᱟᱱᱟᱭ᱾ ᱩᱢᱮᱨ ᱦᱩᱭ ᱞᱮᱱ ᱛᱟᱭᱟ 22 ᱥᱮᱨᱢᱟ᱾ ᱩᱱᱤ ᱫᱚ ᱪᱷᱳᱴᱳ ᱫᱤᱠᱷᱟᱨᱤ ᱵᱷᱩᱞᱟᱢᱟᱠᱟ ᱥᱟᱶᱛᱟᱞ ᱠᱩᱞᱦᱤ ᱨᱮᱭ ᱛᱟᱦᱮᱸ ᱠᱟᱱ ᱛᱟᱦᱮᱱᱟ ᱢᱮᱱᱛᱮ ᱵᱟᱰᱟᱭ ᱟᱠᱟᱱᱟ᱾ 27 ᱢᱟᱨᱪ ᱠᱷᱚᱱ ᱩᱱᱤ ᱫᱚ ᱵᱟᱭ ᱧᱟᱢᱚᱜ ᱠᱟᱱ ᱛᱟᱦᱮᱱᱟ᱾ 28 ᱢᱟᱨᱪ ᱦᱤᱨᱟᱯᱩᱨ ᱛᱷᱟᱱᱟ ᱨᱮ ᱟᱡ ᱵᱟᱵᱟᱭ ᱰᱟᱭᱨᱤ ᱠᱮᱫᱟ᱾ ᱥᱤᱸᱜᱟᱹᱲ ᱥᱮᱫ ᱜᱚᱡ ᱦᱚᱲᱢᱚ ᱫᱚ ᱧᱟᱢ ᱮᱱᱟ᱾ ᱛᱮᱦᱮᱧ ᱟᱥᱟᱱᱥᱳᱞ ᱨᱮ ᱢᱚᱭᱱᱟᱛᱚᱫᱚᱱᱛᱚ ᱞᱟᱹᱜᱤᱫ ᱜᱚᱡ ᱦᱚᱲᱢᱚ ᱫᱚ ᱦᱟᱥᱯᱟᱛᱟᱞ ᱛᱮᱠᱚ ᱤᱫᱤ ᱠᱮᱫᱟ᱾ ᱚᱠᱚᱭ ᱱᱚᱝᱠᱟᱱ ᱯᱟᱯ ᱠᱟᱹᱢᱤ ᱠᱚ ᱠᱚᱨᱟᱣ ᱠᱮᱫᱟ, ᱩᱱᱠᱩ ᱯᱟᱸᱡᱟ ᱧᱟᱢ ᱞᱟᱹᱜᱤᱫ ᱯᱩᱞᱤᱥ ᱫᱚ ᱩᱠᱩᱲ ᱥᱩᱠᱩᱲ ᱯᱟᱸᱡᱟ ᱧᱟᱢ ᱠᱚ ᱞᱟᱜᱟᱣ ᱟᱠᱟᱱᱟ᱾